ᱟᱪᱪᱷᱟ, ᱛᱮᱦᱮᱧ ᱢᱤᱫᱴᱤᱡ ᱠᱟᱹᱴᱤᱡ ᱮᱴᱟᱜ ᱨᱚᱠᱚᱢᱤᱧ ᱠᱩᱞᱤᱭᱮᱫ ᱢᱮᱭᱟ᱾ ᱟᱪᱪᱷᱟ᱾ ᱤᱥᱨᱚᱲ ᱨᱮ ᱠᱤᱪᱷᱩ ᱦᱤᱱᱫᱩ ᱵᱚᱸᱜᱟ ᱵᱩᱨᱩ ᱠᱚᱣᱟᱜ ᱧᱩᱛᱩᱢ ᱱᱟᱦᱟᱜ ᱦᱚᱲ ᱠᱚ ᱧᱟᱢ ᱮᱫᱟ, ᱦᱮᱸ᱾ ᱟᱫᱚ ᱫᱟᱹᱵᱤᱭᱮᱫᱼᱟ ᱠᱚ ᱪᱮᱞᱮ ᱥᱟᱹᱫᱷᱩ ᱨᱟᱢᱪᱟᱸᱫᱽ ᱢᱩᱨᱢᱩᱭ ᱵᱚᱸᱜᱟ ᱵᱩᱨᱩ ᱟᱠᱚ ᱠᱟᱱ ᱛᱟᱦᱮᱸᱫ ᱟᱨ ᱟᱡ ᱨᱮᱱ ᱠᱟᱱᱟ ᱠᱚ᱾ ᱟᱫᱚ ᱟᱢ ᱛᱚ ᱩᱱᱤ ᱨᱮᱱ ᱠᱚᱲᱟ ᱜᱤᱫᱟᱹᱨ ᱥᱚᱸᱜᱮ ᱫᱩᱲᱩᱵ ᱛᱤᱸᱜᱩ ᱟᱠᱟᱱᱟᱢ᱾ ᱦᱮᱸ, ᱦᱮᱸ᱾ ᱛᱤᱥ ᱠᱤᱢ ᱧᱟᱢ ᱵᱟᱲᱟ ᱟᱠᱟᱫᱟ? ᱚᱱᱟ ᱫᱚ ᱥᱟᱹᱫᱷᱩ ᱨᱟᱢᱪᱟᱸᱫᱽ ᱢᱩᱨᱢᱩ ᱡᱩᱫᱤ ᱤᱥᱨᱚᱲ ᱨᱮ ᱡᱟᱦᱟᱱ ᱵᱚᱸᱜᱟ ᱠᱚ ᱟᱡ ᱮ ᱤᱭᱟᱹᱭᱮᱫᱟ, ᱞᱟᱹᱭᱫᱟ, ᱚᱱᱟ ᱫᱚ ᱟᱭᱟᱜ ᱵᱮᱠᱠᱷᱟ ᱠᱟᱱᱟ᱾ ᱠᱤᱱᱛᱩ ᱵᱚᱸᱜᱟ ᱫᱚ, ᱚᱱᱟ ᱫᱚ ᱵᱚᱸᱜᱟ ᱵᱩᱨᱩ ᱫᱚ ᱵᱟᱭ ᱵᱚᱸᱜᱟ ᱵᱩᱨᱩ ᱠᱟᱜ ᱠᱚᱣᱟ, ᱩᱱᱠᱩ ᱫᱚ ᱟᱵᱚᱱ ᱨᱮᱱ ᱵᱚᱸᱜᱟ ᱜᱮ ᱵᱚᱸᱜᱟ ᱠᱟᱜ ᱠᱚᱣᱟᱭ᱾ ᱮᱠᱫᱚᱢ ᱚᱱᱟᱜᱮ, ᱤᱧ ᱦᱚᱸᱛᱚᱧ ᱯᱟᱲᱦᱟᱣ ᱧᱟᱢ ᱮᱫᱟ ᱱᱚᱣᱟ ᱠᱚ, ᱡᱮ ᱚᱱᱟ ᱫᱚ ᱵᱷᱟᱥᱟ ᱵᱤᱥᱞᱮᱥᱚᱱ, ᱢᱟᱱᱮ ᱥᱚᱵᱫᱚ ᱵᱤᱥᱞᱮᱥᱚᱱ ᱞᱮᱠᱟᱛᱮ ᱵᱟᱠᱠᱷᱟ ᱦᱮᱡ ᱟᱠᱟᱱᱟ᱾ ᱦᱳᱭ, ᱚᱱᱟ ᱫᱚ ᱫᱤᱠᱩ ᱦᱚᱲ ᱡᱟᱛᱮ ᱠᱚ ᱵᱩᱡᱷᱟᱹᱣ ᱠᱤᱪᱷᱩᱴᱟ ᱟᱭᱟᱜ ᱵᱷᱟᱥᱟ, ᱱᱩᱭ ᱫᱚ ᱪᱤᱞᱤ ᱠᱟᱱᱟᱭ, ᱢᱟᱨᱟᱝ ᱵᱩᱨᱩ ᱫᱚ ᱚᱠᱚᱭ ᱠᱟᱱᱟᱭ, ᱠᱤᱪᱷᱩ ᱫᱷᱟᱨᱚᱱᱟ ᱟᱹᱜᱩ ᱟᱠᱚ, ᱮᱭ ᱟᱨᱠᱤ᱾ ᱴᱷᱤᱠ, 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 ᱴᱷᱤᱠ᱾ ᱡᱟᱦᱮᱨ ᱵᱩᱲᱦᱤ ᱫᱚ ᱚᱠᱚᱭ ᱠᱟᱱᱟᱭ? ᱟᱫᱚ ᱪᱤᱠᱟᱹᱛᱮ ᱩᱱᱤ ᱫᱚᱢ ᱵᱩᱡᱷᱟᱹᱣ ᱦᱚᱪᱚᱭᱮᱭᱟ ᱫᱤᱠᱩ ᱫᱚ? ᱡᱟᱦᱮᱨ ᱵᱩᱲᱦᱤ ᱫᱚ ᱡᱟᱦᱮᱨ ᱵᱩᱲᱦᱤ ᱜᱮ ᱡᱩᱫᱤᱢ ᱫᱚᱦᱚ ᱠᱟᱭᱟ, ᱠᱤᱱᱛᱩ ᱡᱟᱦᱮᱨ ᱵᱩᱲᱦᱤ ᱢᱟᱱᱮ ᱠᱤ ᱨᱮ? ᱪᱮᱫ ᱮᱢ ᱵᱮᱠᱠᱷᱟᱭᱟ ᱩᱱᱫᱚ? ᱢᱟᱨᱟᱝ ᱵᱩᱨᱩ ᱠᱤ? ᱢᱟᱨᱟᱝ ᱵᱩᱨᱩ ᱢᱟᱱᱮ ᱠᱤ? ᱢᱟᱨᱟᱝ ᱵᱩᱨᱩ ᱢᱟᱱᱮ ᱵᱚᱲᱚ ᱯᱟᱦᱟᱲ᱾ ᱮ ᱛᱚ ᱢᱟᱱᱩᱥᱮᱨ ᱥᱟᱛᱷᱮ ᱵᱚᱲᱚ ᱯᱟᱦᱟᱲᱮᱨ ᱠᱤ ᱢᱤᱞ ᱟᱪᱷᱮ? ᱚᱱᱟ ᱫᱚ ᱚᱱᱠᱟ ᱫᱚ ᱵᱟᱢ ᱞᱟᱹᱭ ᱫᱟᱲᱮᱭᱟᱜᱼᱟ ᱛᱚ᱾ ᱱᱚᱣᱟ ᱠᱚᱫᱚ ᱠᱤᱪᱷᱩᱴᱟ ᱡᱤᱱᱤᱥ ᱫᱚ ᱚᱱᱟ ᱠᱚᱫᱚ ᱩᱱᱠᱩ ᱡᱟᱦᱟᱸ ᱠᱚ ᱵᱮᱠᱠᱷᱟ ᱞᱮᱫᱟ ᱟᱠᱚᱠᱟᱨ ᱢᱚᱛᱚ ᱛᱚ ᱢᱤᱫᱴᱟᱝ ᱡᱤᱱᱤᱥ, ᱩᱱ ᱥᱚᱢᱚᱭ ᱫᱚ ᱟᱵᱚ ᱱᱤᱛᱚᱜ ᱡᱟᱦᱟᱸ ᱡᱤᱱᱤᱥ ᱠᱚ ᱦᱩᱭᱩᱜ ᱠᱟᱱᱟ, ᱡᱟᱦᱟᱸ ᱠᱚᱵᱚᱱ ᱟᱞᱳᱪᱚᱱᱟᱭᱮᱫᱟ, ᱡᱟᱦᱟᱱ ᱡᱤᱱᱤᱥ ᱫᱚ ᱵᱩᱜᱤ ᱵᱟᱹᱲᱤᱡ ᱚᱠᱟᱴᱟᱜ ᱪᱮᱫ, ᱦᱮᱸ, ᱢᱟᱨᱟᱝ ᱵᱩᱨᱩ ᱥᱟᱞᱟᱜ ᱫᱚ ᱟᱵᱚᱱ ᱫᱚ ᱵᱟᱝ ᱠᱟᱱᱟ ᱵᱚᱱ, ᱠᱤᱱᱛᱩ ᱱᱚᱣᱟ ᱫᱷᱟᱹᱨᱛᱤ ᱨᱮᱜᱮ ᱛᱚ ᱡᱚᱛᱚ ᱦᱚᱲ ᱵᱟᱵᱚᱱ ᱛᱟᱦᱮᱸ ᱠᱚᱜᱼᱟ᱾ ᱦᱳᱭ, ᱦᱳᱭ, ᱦᱳᱭ᱾ ᱫᱷᱟᱹᱨᱛᱤ ᱨᱮ ᱡᱚᱠᱷᱚᱱ ᱢᱮᱱᱟᱜ ᱵᱚᱱᱟ ᱢᱤᱫᱴᱟᱝ ᱫᱷᱟᱹᱨᱛᱤ ᱨᱮ ᱟᱹᱰᱤ ᱨᱚᱠᱚᱢ, ᱟᱹᱰᱤ ᱨᱚᱠᱚᱢ ᱢᱟᱱᱮ ᱫᱷᱚᱨᱢᱚ ᱢᱮᱱᱟᱜᱼᱟ, ᱟᱹᱰᱤ ᱨᱚᱠᱚᱢ ᱵᱚᱸᱜᱟ ᱵᱩᱨᱩ ᱢᱮᱱᱟᱜ ᱠᱚᱣᱟ, ᱱᱟᱱᱟ ᱨᱚᱠᱚᱢ᱾ ᱥᱤᱨᱡᱟᱹᱣᱤᱭᱟᱹ ᱩᱱᱤ ᱫᱚ ᱢᱤᱫᱴᱟᱝ ᱜᱮ ᱨᱮᱦᱚᱸᱭ, ᱵᱚᱸᱜᱟ ᱵᱩᱨᱩ ᱫᱚ ᱡᱟᱹᱱᱤᱡ ᱢᱟᱱᱮ ᱟᱹᱰᱤ ᱜᱚᱴᱟᱝ ᱠᱚ ᱦᱩᱭ ᱫᱟᱲᱮᱭᱟᱜ ᱛᱮ, ᱢᱟᱱᱮ ᱩᱱᱤ ᱠᱟᱱ ᱜᱮᱭᱟᱭ, ᱢᱟᱱᱮ ᱢᱤᱫᱴᱟᱝ ᱜᱮ ᱟᱹᱰᱤ ᱨᱩᱯ ᱛᱮᱵᱚᱱ ᱵᱚᱸᱜᱟ ᱵᱩᱨᱩᱣᱟᱭ ᱠᱟᱱᱟ, ᱚᱱᱠᱟ ᱫᱚ ᱱᱟᱦᱟᱜ ᱵᱟᱝ ᱦᱤᱡᱩᱜ ᱠᱟᱱᱟ ᱡᱩᱠᱛᱤ ᱨᱮ, ᱦᱮᱸ᱾ ᱢᱟᱱᱮ ᱟᱢ ᱤᱧ ᱡᱮᱢᱚᱱ ᱟᱞᱟᱫᱟ ᱜᱮᱭᱟᱞᱟᱝ, ᱚᱱᱠᱟᱜᱮ ᱵᱚᱸᱜᱟ ᱵᱩᱨᱩ ᱫᱚ ᱟᱹᱰᱤ ᱜᱚᱴᱟᱝ ᱢᱮᱱᱟᱜ ᱠᱚᱛᱮ ᱚᱫᱤᱛᱤᱭᱚ ᱫᱚ ᱵᱟᱵᱚᱱ ᱢᱮᱱ ᱫᱟᱲᱮᱭᱟᱠᱚᱣᱟ, ᱢᱮᱱᱠᱷᱟᱱ ᱥᱨᱤᱥᱴᱤᱠᱚᱨᱛᱟ ᱫᱚ ᱩᱱᱤ ᱠᱟᱱ ᱜᱮᱭᱟᱭ ᱡᱚᱛᱚ ᱦᱚᱲ ᱨᱮᱱ᱾ ᱚᱱᱟ ᱢᱟᱛᱚ ᱴᱷᱤᱠ ᱜᱮᱢ ᱞᱟᱹᱭᱫᱟ, ᱚᱱᱟᱜᱮ ᱤᱧ ᱦᱚᱧ ᱞᱟᱹᱭᱫᱟ᱾ ᱛᱚ ᱧᱩᱛᱩᱢ ᱫᱚ ᱵᱷᱤᱱᱟᱹ ᱵᱷᱤᱱᱟᱹ ᱢᱮᱱᱟᱜᱼᱟ, ᱛᱚᱵᱮ ᱨᱩᱯ ᱦᱚᱸ ᱩᱱᱠᱩᱣᱟᱜ ᱤᱭᱟᱹ ᱦᱚᱸ ᱵᱷᱤᱱᱟᱹ ᱵᱷᱤᱱᱟᱹ ᱜᱮᱭᱟ, ᱠᱤᱱᱛᱩ ᱥᱚᱢᱯᱩᱨᱱᱚ ᱩᱱᱤ ᱫᱚ ᱚᱱᱟ ᱵᱟᱝ ᱠᱟᱱᱟᱭ᱾ ᱚᱱᱟ ᱫᱚ ᱵᱟᱝ ᱠᱟᱱᱟᱭ᱾ ᱛᱚᱵᱮ ᱢᱮᱱᱠᱷᱟᱱ ᱚᱱᱟ ᱞᱮᱠᱟᱱᱤᱡ ᱠᱟᱱᱟᱭ᱾ ᱦᱮᱸ, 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 ᱢᱟᱱᱮ ᱥᱤᱢᱤᱞᱟᱨᱤᱴᱤ ᱢᱮᱱᱟᱜᱼᱟ, ᱠᱤᱱᱛᱩ ᱟᱭᱰᱮᱱᱴᱤᱴᱤ ᱵᱟᱹᱱᱩᱜᱼᱟ᱾ ᱢᱟᱱᱮ ᱤᱝᱞᱤᱥ ᱛᱮ ᱞᱟᱹᱭ ᱞᱮᱠᱷᱟᱱ ᱚᱵᱷᱤᱱᱱᱚ ᱩᱛᱟᱹᱨ ᱫᱚ ᱵᱟᱝ ᱢᱮᱱᱚᱜ ᱠᱟᱱᱟ᱾ ᱦᱮᱸ, ᱩᱱᱤ ᱥᱟᱫᱨᱤᱥᱥᱚ ᱯᱩᱨᱱᱚ᱾ ᱦᱳᱭ, ᱦᱳᱭ, ᱩᱱᱤ ᱚᱱᱠᱟᱱᱟᱭ, ᱚᱱᱠᱟᱱ ᱜᱮ, ᱛᱚᱵᱮ ᱢᱮᱱᱠᱷᱟᱱ ᱩᱱᱤ ᱫᱚᱭ ᱵᱟᱝ ᱠᱟᱱᱟ᱾ ᱩᱱᱤ ᱫᱚ ᱟᱯᱮᱭᱤᱡ ᱫᱚ ᱮᱴᱟᱜ ᱨᱚᱠᱚᱢ᱾ ᱟᱯᱮ ᱡᱟᱦᱟᱸ ᱨᱩᱯ ᱛᱮ ᱟᱯᱮ ᱯᱮ ᱤᱭᱟᱹ ᱫᱤᱥᱟᱹ ᱪᱟᱞ ᱠᱟᱛᱮ ᱯᱮ, ᱚᱱᱟ ᱚᱱᱮ ᱡᱮ ᱚᱱᱟ ᱫᱚ ᱫᱤᱥᱟᱹ ᱪᱟᱞ, ᱢᱟᱱᱣᱟ ᱚᱱᱛᱚᱨ ᱵᱷᱤᱛᱤᱨ ᱨᱤᱱᱤᱡ ᱜᱨᱚᱦᱚᱱ ᱡᱳᱜᱽᱜᱚᱛᱟ, ᱱᱚᱣᱟ ᱫᱚ ᱮᱴᱟᱜ ᱨᱚᱠᱚᱢ ᱦᱩᱭᱩᱜᱼᱟ, ᱮᱴᱟᱜ ᱨᱚᱠᱚᱢ ᱟᱠᱚ ᱴᱷᱮᱱ, ᱟᱵᱚ ᱴᱷᱮᱱ ᱮᱴᱟᱜ ᱨᱚᱠᱚᱢ᱾ ᱟᱵᱚ ᱫᱚ ᱟᱵᱚᱱᱤᱡ ᱡᱩᱫᱤ ᱯᱨᱚᱠᱨᱤᱛᱤ ᱨᱩᱯ ᱨᱤᱱᱤᱡ ᱢᱟᱨᱟᱝ ᱵᱩᱨᱩ ᱦᱩᱭᱩᱜᱼᱟ, ᱟᱵᱚ ᱫᱚ ᱯᱨᱚᱠᱨᱤᱛᱤ ᱨᱩᱯ ᱨᱮᱱᱟᱜ ᱩᱱᱤ ᱴᱷᱮᱱ ᱥᱮᱵᱟ, ᱩᱱᱤ ᱵᱚᱱ ᱥᱮᱵᱟ, ᱦᱮᱡ ᱟᱵᱤᱨᱵᱷᱟᱵ ᱞᱮᱱᱠᱷᱟᱱᱮ ᱥᱮᱵᱟᱭᱮᱭᱟ ᱵᱚᱱ᱾ ᱟᱵᱚᱱᱟᱜ ᱩᱱᱤᱭᱟᱜ ᱥᱮᱵᱟ ᱫᱚ ᱟᱞᱟᱫᱟ ᱜᱮ᱾ ᱮᱠᱫᱚᱢ, ᱮᱠᱫᱚᱢ᱾ ᱮᱵᱚᱝ ᱦᱟᱹᱱᱤ ᱢᱚᱦᱟᱫᱮᱵ ᱥᱮ ᱪᱤᱞᱤ ᱥᱤᱵ ᱠᱚ ᱵᱚᱸᱜᱟᱭ ᱠᱟᱱᱟ, ᱩᱱᱠᱩ ᱫᱚ ᱟᱠᱚ ᱞᱮᱠᱟ ᱠᱚ ᱵᱮᱵᱚᱦᱟᱨᱮ ᱠᱟᱱᱟ᱾ ᱢᱟᱱᱮ ᱱᱚᱜᱼᱚ ᱱᱚᱣᱟ ᱜᱮ ᱠᱤᱱᱛᱩ ᱰᱤᱯᱷᱟᱨᱮᱱᱥ ᱫᱚ ᱦᱩᱭᱩᱜ ᱠᱟᱱᱟ᱾ ᱮᱠᱫᱚᱢ, ᱮᱠᱫᱚᱢ, ᱮᱠᱫᱚᱢ᱾ ᱛᱚᱵᱮ ᱩᱱᱤ ᱫᱚ ᱵᱟᱝ ᱠᱟᱱᱟ᱾ ᱦᱮᱸ, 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 ᱚᱱᱟᱜᱤᱧ ᱞᱟᱹᱭᱫᱟ᱾ ᱪᱮᱫ ᱮᱢ ᱞᱟᱹᱭᱫᱟ? ᱵᱚᱸᱜᱟ ᱠᱚᱣᱟᱜ ᱯᱚᱨᱦᱟ ᱵᱷᱟᱵᱮ ᱞᱟᱹᱭ ᱠᱟᱫᱟ᱾ ᱯᱚᱨᱦᱟ ᱵᱷᱟᱵ ᱨᱮ ᱵᱟᱨᱭᱟ ᱚᱨᱛᱷᱚᱭ ᱩᱫᱩᱜ ᱮᱫᱟᱭ᱾ ᱢᱟᱱᱮ ᱡᱟᱦᱮᱨ ᱵᱩᱰᱤᱭᱟᱜ ᱨᱮᱜᱮ ᱚᱱᱮ ᱢᱚᱦᱚᱨ ᱢᱮᱴᱟᱣ, ᱢᱤᱫᱴᱤᱡ ᱫᱚ ᱡᱤᱣᱤ ᱡᱤᱣᱮᱫ ᱮᱫᱟᱭ, ᱩᱱᱫᱚ ᱡᱟᱦᱮᱨ ᱮᱨᱟ ᱥᱮ ᱡᱟᱦᱮᱨ ᱵᱩᱰᱤ ᱵᱚᱱ ᱢᱮᱛᱟᱭ ᱠᱟᱱᱟ᱾ ᱵᱩᱰᱟᱹᱣ ᱠᱟᱛᱷᱟ ᱨᱮᱫᱚ ᱢᱚᱦᱚᱨ ᱢᱮᱴᱟᱣ, ᱢᱟᱱᱮ ᱡᱤᱣᱤ ᱱᱟᱥᱟᱣᱟᱭ, ᱟᱵᱟᱨ ᱡᱮᱣᱮᱫ ᱦᱚᱸᱭ ᱫᱚᱦᱚᱭᱟ, ᱵᱟᱨᱭᱟ ᱨᱩᱯ ᱢᱮᱱᱟᱜ ᱛᱟᱭᱟ᱾ ᱟᱫᱚ ᱚᱱᱟ ᱢᱚᱦᱚᱨ ᱢᱮᱴᱟᱣ ᱠᱷᱚᱱᱟᱜ ᱜᱮ ᱢᱚᱦᱮᱥᱥᱚᱨ, ᱱᱚᱝᱠᱟ ᱠᱟᱛᱷᱟ ᱡᱟᱱᱟᱢ ᱟᱠᱟᱱᱟ ᱞᱟᱹᱭ ᱮᱫᱟᱭ᱾ ᱟᱨ ᱢᱤᱫᱴᱤᱡ ᱠᱟᱛᱷᱟᱭ ᱞᱟᱹᱭ, ᱱᱚᱣᱟ ᱡᱟᱦᱮᱨ ᱮᱨᱟᱦᱟᱜ ᱜᱮ ᱡᱟᱦᱟᱸ ᱫᱟᱭᱟ ᱢᱟᱭᱟ ᱛᱮ ᱟᱵᱚ ᱫᱳᱜᱳᱜ ᱠᱟᱱᱟ ᱵᱚᱱ, ᱢᱟᱱᱮ ᱫᱩᱜ ᱫᱟᱨᱟᱢᱚᱜ ᱠᱟᱱᱟ ᱵᱚᱱ, ᱚᱱᱟ ᱫᱚ ᱫᱩᱜᱽᱜᱟ᱾ ᱟᱨ ᱢᱤᱫᱴᱤᱡ ᱵᱟᱠᱠᱷᱟᱭ ᱮᱢ ᱠᱟᱫᱟ ᱡᱮ ᱟᱵᱚᱣᱟᱜ ᱦᱚᱲᱢᱚ ᱨᱮ ᱡᱟᱦᱟᱸᱭ ᱡᱤᱣᱤ ᱥᱟᱵ ᱫᱚᱦᱚ ᱠᱟᱫᱟᱭ ᱥᱮ ᱦᱚᱲᱢᱚ ᱨᱮ ᱥᱟᱵ ᱫᱚᱦᱚ ᱠᱟᱫᱟᱭ, ᱚᱱᱟᱜᱮ ᱥᱤᱵ᱾ ᱢᱟᱱᱮ ᱟᱹᱰᱤ ᱨᱚᱠᱚᱢ ᱚᱨᱛᱷᱚ ᱦᱩᱭᱩᱜ ᱠᱟᱱᱟ, ᱠᱤᱱᱛᱩ ᱱᱚᱣᱟ ᱜᱮ ᱟᱵᱚ ᱫᱤᱥᱚᱢ ᱦᱚᱲ ᱱᱤᱛᱚᱜ ᱢᱮᱱ ᱫᱟᱠᱚ, ᱦᱮᱸ, ᱱᱩᱠᱩ ᱵᱚᱸᱜᱟ ᱚᱞ ᱟᱠᱟᱫ ᱠᱚᱣᱟᱭ, ᱟᱡ ᱨᱮᱱ ᱠᱟᱱᱟ ᱠᱚ, ᱥᱟᱹᱨᱤ ᱫᱷᱚᱨᱚᱢ ᱨᱮᱱ ᱠᱟᱱᱟ ᱠᱚ᱾ ᱵᱟᱝ, ᱚᱱᱟ ᱫᱚ ᱵᱟᱝ ᱠᱟᱱᱟ ᱠᱚ ᱩᱱᱠᱩ ᱫᱚ᱾ ᱚᱱᱟ ᱫᱚ ᱟᱭᱟᱜ ᱯᱩᱛᱷᱤ ᱨᱮᱱᱟᱜ ᱚᱱᱟ ᱵᱮᱠᱠᱷᱟ ᱠᱟᱱᱟ᱾ ᱮᱠᱫᱚᱢ, ᱮᱠᱫᱚᱢ᱾ ᱪᱮᱫᱟᱜ ᱫᱚ ᱩᱱᱟᱹᱜ ᱫᱷᱟᱹᱨᱤᱡ ᱫᱚᱯᱮ ᱪᱟᱞᱟᱜ ᱠᱟᱱᱟ? ᱛᱟᱦᱞᱮ ᱛᱮᱦᱮᱧ ᱤᱭᱟᱹ ᱯᱩᱛᱷᱤ ᱦᱚᱸ ᱪᱟᱯᱟᱫ ᱜᱤᱰᱤ ᱠᱟᱜ ᱯᱮ, ᱱᱩᱭ ᱴᱩᱰᱩᱣᱟᱜ ᱯᱩᱛᱷᱤ ᱦᱚᱸ ᱵᱟᱵᱚᱱ ᱯᱟᱲᱦᱟᱣᱟ, ᱟᱨ ᱥᱟᱹᱫᱷᱩ ᱨᱟᱢᱪᱟᱸᱫᱟᱜ ᱵᱟᱵᱚᱱ ᱯᱟᱲᱦᱟᱣᱟ, ᱟᱨ ᱯᱚᱱᱰᱤᱛ ᱨᱚᱜᱷᱩᱱᱟᱛᱷ ᱢᱩᱨᱢᱩ ᱦᱚᱸᱛᱚ ᱚᱱᱟ ᱢᱟ ᱟᱹᱰᱤ ᱯᱮ ᱥᱩᱫᱷᱨᱟᱹᱣ ᱠᱟᱫᱟ, ᱚᱱᱟ ᱦᱚᱸᱛᱚ ᱪᱟᱯᱟᱫ ᱜᱤᱰᱤ ᱨᱮᱱᱟᱜ ᱠᱟᱛᱷᱟ ᱜᱮ ᱛᱟᱦᱮᱸ ᱠᱟᱱᱟ᱾ ᱚᱱᱟ ᱯᱩᱛᱷᱤ ᱦᱚᱸᱛᱚ ᱥᱩᱫᱷᱨᱟᱹᱣ ᱠᱟᱫᱟ ᱯᱮ, ᱟᱹᱰᱤ ᱠᱚ ᱥᱩᱫᱷᱨᱟᱹᱣ ᱠᱟᱛᱮ ᱦᱮᱡ ᱟᱠᱟᱱᱟ ᱛᱮᱦᱮᱧ ᱫᱷᱟᱹᱵᱤᱡ ᱛᱮ᱾ ᱱᱚᱣᱟ ᱠᱚᱫᱚ ᱚᱱᱠᱟᱱ ᱪᱤᱱᱛᱟᱹ ᱞᱮᱠᱷᱟᱱ ᱫᱚ ᱵᱟᱝ ᱜᱟᱱᱚᱜᱼᱟ᱾ ᱢᱟᱱᱮ ᱢᱤᱫᱴᱟᱝ ᱜᱩᱱᱤᱡᱚᱱ ᱡᱟᱦᱟᱸᱭ ᱵᱩᱫᱽᱫᱷᱤᱡᱤᱵᱤ ᱦᱚᱲ, ᱢᱤᱫᱴᱟᱝ ᱡᱟᱦᱟᱸᱭ ᱵᱮᱠᱠᱷᱟ ᱟᱠᱟᱫᱟᱭ, ᱛᱚ ᱚᱱᱟ ᱵᱮᱠᱠᱷᱟ ᱵᱷᱤᱛᱤᱨ ᱨᱮᱫᱚ ᱟᱭᱟᱜ ᱫᱷᱟᱨᱚᱱᱟ, ᱠᱤᱱᱛᱩ ᱵᱚᱸᱜᱟ ᱜᱚᱫ ᱟᱠᱟᱫ ᱠᱚᱣᱟᱭ, ᱚᱱᱟ ᱠᱟᱛᱷᱟ ᱫᱚ ᱵᱟᱝ ᱦᱩᱭ ᱫᱟᱲᱮᱭᱟᱜᱼᱟ᱾ ᱟᱫᱚ ᱱᱚᱣᱟ ᱠᱚ ᱡᱤᱱᱤᱥ ᱫᱚ ᱫᱤᱠᱩ ᱵᱩᱡᱷᱟᱹᱣ ᱞᱟᱹᱜᱤᱫ, ᱫᱤᱠᱩ ᱦᱮᱭᱚ ᱞᱟᱹᱜᱤᱫ ᱱᱚᱣᱟ ᱵᱮᱠᱠᱷᱟ ᱫᱚ ᱠᱟᱱᱟ᱾ ᱪᱮᱫᱟᱜ ᱟᱵᱚᱱ ᱫᱚ ᱚᱱᱟ ᱫᱚᱵᱚᱱ ᱜᱨᱚᱦᱚᱱᱟ? ᱩᱱᱠᱩᱭ ᱞᱟᱹᱭ ᱟᱠᱚ ᱠᱟᱱᱟ, ᱟᱞᱮ ᱡᱟᱦᱮᱨ ᱵᱩᱲᱦᱤᱭᱟᱜ ᱚᱝᱥᱚ ᱠᱷᱚᱱ ᱜᱮ ᱠᱤᱱᱛᱩ ᱟᱯᱮ ᱫᱚᱯᱮ ᱱᱚᱣᱟ ᱡᱤᱱᱤᱥ ᱫᱚᱯᱮ ᱚᱱᱠᱟ ᱟᱠᱟᱫᱮᱭᱟ᱾ ᱚᱱᱟᱜᱮ ᱟᱥᱚᱞ᱾ ᱮᱵᱚᱝ ᱱᱚᱰᱮ ᱜᱮ ᱠᱤᱱᱛᱩ ᱟᱯᱮ ᱫᱚ ᱡᱷᱚᱛᱚ ᱡᱤᱱᱤᱥ ᱜᱮ ᱠᱤᱱᱛᱩ ᱟᱹᱫᱤᱵᱟᱹᱥᱤ ᱠᱚᱣᱟᱜ, ᱥᱟᱱᱛᱟᱲ ᱠᱚᱣᱟᱜ ᱯᱮ ᱦᱟᱛᱟᱣ ᱟᱠᱟᱫᱟ᱾ ᱠᱟᱛᱷᱟ ᱫᱚ ᱚᱱᱟᱭ ᱞᱟᱹᱭ ᱦᱚᱪᱚᱭᱮᱫᱟ ᱚᱸᱰᱮ ᱟᱡ ᱨᱚᱲ ᱨᱮ᱾ ᱚᱱᱟ ᱜᱮᱛᱚᱭ ᱞᱟᱹᱭ ᱦᱚᱪᱚᱭᱮᱫᱟ, ᱥᱚᱵᱫᱚ ᱨᱮᱱᱟᱜ ᱨᱮᱦᱮᱫ ᱛᱮᱫ ᱫᱚ ᱟᱵᱚ ᱴᱷᱮᱱ, ᱟᱠᱚ ᱠᱚ ᱵᱚᱸᱜᱟ ᱠᱚ ᱧᱟᱢ ᱟᱠᱟᱱᱟ, ᱴᱷᱤᱠ ᱠᱟᱛᱷᱟ ᱠᱟᱱᱟ᱾ ᱦᱮᱸ, ᱠᱤᱱᱛᱩ ᱚᱱᱟ ᱥᱚᱵᱫᱚ ᱠᱚ ᱨᱮᱱᱟᱜ ᱨᱮᱦᱮᱫ ᱫᱚ ᱟᱵᱚ ᱴᱷᱮᱱ ᱢᱮᱱᱟᱜᱼᱟ᱾ ᱦᱳᱭ ᱛᱚ, ᱚᱱᱟ ᱡᱤᱱᱤᱥ ᱟᱡ ᱵᱩᱡᱷᱟᱹᱣ ᱦᱚᱪᱚ ᱨᱮᱱᱟᱜ ᱪᱮᱥᱴᱟ ᱨᱮᱱᱟᱜ ᱟᱭᱟᱜ, ᱚᱠᱚᱭ ᱱᱚᱣᱟ ᱵᱤᱥᱮᱥᱚᱡᱽᱜᱚ ᱫᱚ ᱚᱠᱚᱭ ᱠᱚ, ᱢᱟᱱᱮ ᱡᱟᱦᱟᱸᱭ ᱠᱚ ᱜᱚᱵᱮᱥᱚᱱᱟᱭᱟ, ᱚᱠᱟ ᱫᱨᱤᱥᱴᱤᱵᱷᱚᱝᱜᱤ ᱛᱮᱠᱚ ᱜᱚᱵᱮᱥᱚᱱᱟᱭᱟ? ᱤᱧ ᱡᱮᱢᱚᱱᱤᱧ ᱜᱚᱵᱮᱥᱚᱱᱟᱭᱮᱫᱟ, ᱤᱧᱟᱹᱜ ᱜᱚᱵᱮᱥᱚᱱᱟ ᱟᱞᱟᱫᱟ ᱜᱮᱭᱟ, ᱮᱵᱚᱝ ᱯᱚᱱᱰᱤᱛ ᱥᱟᱹᱫᱷᱩ ᱨᱟᱢᱪᱟᱸᱫᱽ ᱢᱩᱨᱢᱩᱣᱟᱜ ᱜᱚᱵᱮᱥᱚᱱᱟ ᱫᱚ ᱠᱤᱪᱷᱩ ᱠᱤᱪᱷᱩ ᱩᱱᱤ ᱫᱚ ᱢᱟᱱᱮ ᱥᱟᱹᱨᱤ ᱫᱷᱚᱨᱚᱢ ᱡᱟᱭᱜᱟ ᱨᱮ ᱦᱮᱡ ᱠᱟᱛᱮ, ᱠᱤᱱᱛᱩ ᱟᱞᱮ ᱱᱚᱣᱟ ᱠᱚ ᱡᱤᱱᱤᱥ ᱫᱚ ᱟᱞᱮ ᱴᱷᱮᱱ ᱜᱮ ᱢᱮᱱᱟᱜᱼᱟ᱾ ᱱᱩᱭ ᱡᱟᱦᱮᱨ ᱟᱭᱳ ᱡᱚᱠᱷᱚᱱ ᱟᱞᱮ ᱩᱱᱤ ᱞᱮ ᱵᱮᱱᱟᱣᱮ ᱠᱟᱱᱟ, ᱩᱱᱤᱭᱟᱜ ᱨᱩᱯ ᱞᱮ ᱜᱨᱚᱦᱚᱱ ᱮᱫᱟ, ᱩᱱᱤ ᱞᱮ ᱯᱩᱡᱟᱹ ᱟᱭ ᱠᱟᱱᱟ, ᱩᱱᱤ ᱟᱞᱮ ᱚᱱᱛᱚᱨ ᱵᱷᱤᱛᱤᱨ ᱨᱮ ᱴᱷᱟᱶ ᱞᱮ ᱮᱢᱟᱭ ᱠᱟᱱᱟ᱾ ᱩᱱᱤ ᱴᱷᱮᱱ ᱫᱚ ᱪᱮᱫ ᱠᱚ ᱢᱮᱱᱟᱜᱼᱟ? ᱟᱯᱮ ᱡᱟᱦᱟᱸ ᱤᱭᱟᱹ ᱠᱚᱯᱮ ᱞᱟᱹᱭᱫᱟ, ᱢᱚᱦᱮᱥᱥᱚᱨ ᱠᱚᱯᱮ ᱞᱟᱹᱭᱫᱟ, ᱟᱯᱮ ᱡᱟᱦᱟᱸ ᱯᱮ ᱤᱥᱥᱚᱨ ᱯᱮ ᱞᱟᱹᱭᱫᱟ, ᱱᱚᱣᱟ ᱠᱚᱫᱚ ᱠᱤᱱᱛᱩ ᱵᱮᱥᱤ ᱩᱱᱤ ᱫᱚ ᱟᱠᱨᱚᱢᱚᱱ ᱟᱠᱟᱱᱟ ᱚᱱᱟ ᱚᱞ, ᱚᱱᱟ ᱯᱩᱛᱷᱤ ᱫᱚ᱾ ᱟᱠᱨᱚᱢᱚᱱ ᱨᱮᱱᱟᱜ ᱵᱷᱟᱵᱽ ᱢᱤᱫᱴᱟᱝ ᱢᱮᱱᱟᱜ ᱟᱱᱟᱝ ᱩᱱᱠᱩ ᱤᱥᱟᱹᱭ ᱫᱷᱚᱨᱢᱚ᱾ ᱤᱥᱟᱹᱭ ᱫᱷᱚᱨᱢᱚ, ᱥᱟᱹᱨᱤ ᱫᱷᱚᱨᱚᱢ ᱡᱟᱦᱟᱸ ᱠᱚ ᱚᱛᱟ ᱡᱤᱞᱟᱹᱫ ᱠᱟᱛᱮᱫ ᱦᱚᱲ ᱠᱚ ᱡᱷᱚᱛᱚ ᱠᱤᱱᱛᱩ ᱤᱭᱟᱹ ᱨᱮᱠᱚ ᱤᱭᱟᱹᱭᱮᱫ ᱠᱚ ᱛᱟᱦᱮᱸᱫ, ᱱᱚᱣᱟ ᱤᱥᱟᱹᱭ ᱫᱷᱚᱨᱢᱚ ᱨᱮᱠᱚ ᱜᱨᱚᱦᱚᱱᱮᱫ ᱠᱚ ᱛᱟᱦᱮᱸᱫ᱾ ᱚᱸᱰᱮ ᱫᱚ ᱟᱠᱚ ᱫᱚᱠᱚ ᱞᱟᱹᱭᱫᱟ, ᱱᱚᱣᱟ ᱠᱚᱫᱚ ᱪᱮᱫ ᱦᱚᱸ ᱵᱟᱝ ᱠᱟᱱᱟ᱾ ᱱᱚᱣᱟ ᱢᱟᱨᱟᱝ ᱵᱩᱨᱩ ᱫᱚ ᱪᱤᱞᱤ ᱦᱚᱸ ᱵᱟᱝ ᱠᱟᱱᱟᱭ, ᱡᱟᱦᱮᱨ ᱟᱭᱳ ᱫᱚ ᱪᱤᱞᱤ ᱦᱚᱸ ᱵᱟᱝ ᱠᱟᱱᱟᱭ᱾ ᱱᱚᱜᱼᱚ ᱱᱚᱣᱟ ᱡᱟᱭᱜᱟ ᱠᱷᱚᱱ ᱜᱮ ᱩᱱᱤ ᱫᱚ ᱠᱤᱱᱛᱩ ᱚᱱᱟ ᱠᱚ ᱨᱩᱯ ᱞᱮᱫᱟ᱾ ᱱᱚᱰᱮ ᱠᱷᱚᱱ ᱜᱮᱛᱚ ᱡᱷᱚᱛᱚ ᱡᱤᱱᱤᱥ ᱦᱩᱭ ᱠᱟᱱᱟ᱾ ᱟᱞᱮ ᱫᱚ ᱚᱱᱟ ᱜᱮᱞᱮ ᱢᱟᱱᱟᱣ ᱮᱫᱟ᱾ ᱛᱚ ᱟᱯᱮ ᱡᱟᱦᱟᱸ ᱯᱮ ᱢᱟᱱᱟᱣ ᱞᱟᱹᱜᱤᱫᱚᱜ ᱠᱟᱱᱟ, ᱟᱞᱮ ᱫᱚ ᱱᱩᱭ ᱴᱷᱮᱱ ᱢᱮᱱᱟᱜᱼᱟ, ᱱᱚᱣᱟ ᱨᱩᱯ ᱨᱮᱜᱮ ᱢᱮᱱᱟᱜᱼᱟ᱾ ᱡᱟᱦᱮᱨ ᱵᱩᱴᱟᱹ ᱨᱮᱜᱮ ᱱᱚᱣᱟ ᱠᱚ ᱢᱮᱱᱟᱜᱼᱟ᱾ ᱟᱫᱚ ᱪᱮᱫ ᱞᱟᱹᱜᱤᱫ ᱟᱞᱮ ᱫᱚ ᱟᱞᱟᱫᱟ ᱵᱷᱟᱵ ᱛᱮᱞᱮ, ᱱᱚᱰᱮ ᱠᱷᱚᱱ ᱜᱮ ᱟᱯᱮᱭᱟᱜ ᱜᱨᱚᱦᱚᱱ ᱟᱠᱟᱫᱟ ᱯᱮ ᱱᱚᱰᱮ ᱠᱷᱚᱱ ᱜᱮ᱾ ᱟᱪᱪᱷᱟ, ᱢᱤᱫᱴᱟᱝ ᱡᱤᱱᱤᱥᱤᱧ ᱞᱟᱹᱭ ᱮᱫᱟ᱾ ᱦᱳᱭ, ᱚᱸᱰᱮ ᱠᱤᱱ ᱞᱟᱹᱭ ᱠᱟᱫᱟ, ᱱᱩᱠᱩ ᱫᱚ ᱵᱚᱸᱜᱟ ᱠᱟᱱᱟ ᱵᱚᱱ, ᱵᱚᱸᱜᱟ ᱟᱠᱚᱣᱟ ᱵᱚᱱ, ᱱᱚᱝᱠᱟ ᱦᱚᱸᱭ ᱞᱟᱹᱭ ᱠᱟᱫᱟ? ᱮᱠᱫᱚᱢ ᱵᱟᱝ᱾ ᱦᱮᱸ? ᱵᱟᱝ᱾ ᱞᱟᱹᱭ ᱠᱟᱫᱟ, ᱵᱟᱭ ᱞᱟᱹᱭ ᱠᱟᱫᱟ᱾ ᱠᱤᱱᱛᱩ ᱩᱱᱤ ᱫᱚ ᱵᱤᱥᱞᱮᱥᱚᱱᱮ ᱩᱫᱩᱜ ᱟᱠᱟᱫᱟ ᱡᱮ ᱚᱱᱟ ᱨᱮᱱᱟᱜ ᱵᱷᱟᱵᱽ ᱫᱚ ᱟᱵᱚᱱᱟᱜ ᱴᱷᱮᱱ ᱦᱚᱸ ᱢᱮᱱᱟᱜᱼᱟ᱾ ᱢᱟᱱᱮ ᱚᱸᱰᱮ ᱠᱷᱚᱱ ᱜᱮ ᱩৎᱥᱚ ᱫᱚ ᱩᱰᱩᱠ ᱟᱠᱟᱱᱟ᱾ ᱱᱚᱣᱟ ᱡᱤᱱᱤᱥ ᱚᱱᱠᱟᱱ ᱵᱷᱟᱵᱽ, ᱤᱧ ᱫᱚᱧ ᱡᱟᱧ ᱯᱟᱲᱦᱟᱣ ᱟᱠᱟᱫᱟ, ᱥᱮᱧ ᱵᱩᱡᱷᱟᱹᱣ ᱟᱠᱟᱫᱟ, ᱚᱱᱠᱟ ᱜᱤᱧ ᱵᱩᱡᱷᱟᱹᱣ ᱟᱠᱟᱫᱟ᱾ ᱟᱫᱚ ᱚᱠᱚᱭᱟᱜ ᱵᱩᱡᱷᱟᱹᱣ ᱨᱮᱱᱟᱜ ᱟᱹᱰᱤ ᱠᱚᱡ ᱢᱤᱫᱴᱟᱝ ᱢᱤᱢᱤᱫ ᱜᱚᱴᱟᱝ ᱵᱮᱠᱠᱷᱟ ᱵᱩᱡᱷᱟᱹᱣ ᱞᱟᱹᱜᱤᱫ ᱛᱮ ᱟᱹᱰᱤ ᱠᱚᱡ ᱠᱤᱱᱛᱩ ᱜᱮᱭᱟᱱ ᱚᱨᱡᱚᱱ ᱦᱩᱭᱩᱜᱼᱟ, ᱢᱟᱱᱮ ᱫᱷᱮᱭᱟᱱ ᱦᱩᱭᱩᱜᱼᱟ᱾ ᱟᱫᱚ ᱩᱱᱤ ᱫᱚ ᱪᱮᱫ, ᱢᱤᱫᱴᱟᱝ ᱮᱱᱟᱝ ᱠᱷᱚᱱ ᱜᱮᱛᱚ ᱚᱵᱚᱦᱮᱞᱟ ᱟᱠᱟᱫᱮᱭᱟ ᱠᱚ ᱥᱟᱹᱫᱷᱩ ᱨᱟᱢᱪᱟᱸᱫᱽ ᱫᱚ᱾ ᱚᱱᱟ ᱚᱵᱚᱦᱮᱞᱟ ᱢᱟᱱᱚᱥᱤᱠ ᱡᱟᱦᱟᱸᱭ ᱦᱚᱲᱟᱜ ᱱᱤᱛᱚᱜ ᱫᱷᱟᱹᱵᱤᱡ ᱵᱚᱞᱚ ᱟᱠᱟᱱᱟ, ᱵᱤᱥᱮᱥ ᱵᱷᱟᱵᱛᱮ ᱥᱟᱹᱫᱷᱩ ᱨᱟᱢᱪᱟᱸᱫᱽ ᱮᱵᱚᱝ ᱯᱚᱱᱰᱤᱛ, ᱱᱩᱠᱤᱱ ᱫᱚ ᱠᱤᱱᱛᱩ ᱢᱤᱫ ᱥᱚᱢᱚᱭ ᱢᱤᱞ ᱠᱤᱱ ᱛᱟᱦᱮᱸ ᱠᱟᱱ ᱛᱟᱦᱮᱸᱫ᱾ ᱠᱤᱱᱛᱩ ᱚᱱᱟ ᱢᱤᱞ ᱵᱷᱤᱛᱤᱨ ᱨᱮ ᱥᱟᱹᱫᱷᱩ ᱨᱟᱢᱪᱟᱸᱫᱽ ᱟᱜ ᱡᱟᱦᱟᱸ ᱥᱟᱦᱤᱛᱛᱚ, ᱱᱚᱣᱟ ᱥᱟᱦᱤᱛᱛᱚ ᱫᱚ ᱧᱮᱞ ᱠᱟᱛᱮ ᱠᱚ ᱵᱚᱛᱚᱨ ᱜᱚᱫ ᱟᱠᱟᱱᱟ, ᱪᱚᱢᱠᱟᱣ ᱜᱚᱫ ᱟᱠᱟᱱᱟ ᱠᱚ᱾ ᱛᱟᱦᱞᱮ ᱱᱚᱣᱟ ᱞᱟᱹᱜᱤᱫ ᱛᱮ ᱠᱤᱱᱛᱩ ᱛᱤᱱᱟᱹᱜ ᱞᱟᱹᱲᱦᱟᱹᱭ ᱪᱟᱞᱟᱣ ᱠᱟᱱᱟ, ᱚᱱᱟ ᱡᱚᱲ ᱡᱟᱯᱴᱟ ᱫᱚ ᱵᱟᱯᱮ ᱵᱟᱲᱟᱭᱟ᱾ ᱤᱧ ᱦᱚᱧ ᱵᱟᱲᱟᱭᱟ, ᱥᱟᱦᱤᱛᱛᱚ ᱫᱚ ᱵᱟᱝ ᱦᱩᱭ ᱞᱮᱱᱟ, ᱠᱷᱟᱹᱞᱤ ᱟᱵᱚ ᱫᱚ ᱫᱚᱱᱫᱷᱚ᱾ ᱛᱤᱱ ᱢᱟᱨᱟᱝ ᱯᱤᱪᱷᱞᱟᱹ ᱪᱟᱞᱟᱜ ᱠᱟᱱᱟ ᱱᱟᱝ, ᱟᱵᱚᱱ ᱥᱟᱦᱤᱛᱛᱚ ᱫᱚ ᱵᱷᱟᱱᱰᱟᱨ ᱯᱮᱨᱮᱡ ᱢᱮᱱᱟᱜᱼᱟ ᱟᱵᱚᱱ ᱴᱷᱮᱱ᱾ ᱜᱚᱵᱮᱥᱚᱱᱟ ᱫᱚ ᱡᱟᱦᱟᱱᱟᱜ ᱜᱮ ᱦᱩᱭ ᱦᱚᱪᱚᱣᱟᱱ ᱥᱮ, ᱜᱚᱵᱮᱥᱚᱱᱟ ᱫᱚ ᱪᱮᱫᱟᱜ ᱯᱮ ᱚᱱᱠᱟᱭᱮᱫᱟ? ᱚᱱᱟ ᱫᱚ ᱯᱮ ᱩᱱ ᱥᱚᱢᱚᱭ ᱟᱠᱚᱣᱟᱜ ᱫᱷᱟᱨᱚᱱᱟ ᱛᱟᱦᱮᱸ ᱠᱟᱱᱟ, ᱚᱱᱟ ᱜᱮᱛᱚ ᱠᱚ ᱢᱮᱛᱟᱜᱼᱟ ᱜᱚᱵᱮᱥᱚᱱᱟ᱾ ᱥᱟᱱᱛᱟᱲ ᱥᱚᱢᱟᱡᱽ ᱨᱮ ᱡᱩᱫᱤ ᱚᱱᱠᱟᱱᱟᱜ ᱛᱟᱦᱮᱸ ᱠᱟᱱᱟ, ᱚᱱᱟ ᱦᱚᱸᱛᱚ ᱛᱟᱦᱮᱸ ᱠᱟᱱ ᱛᱟᱦᱮᱸᱫ, ᱚᱱᱟᱧ ᱚᱞ ᱞᱮᱠᱷᱟᱱ ᱛᱟᱦᱞᱮ ᱠᱤᱱᱛᱩ ᱠᱚ ᱞᱟᱹᱭᱟ, ᱱᱚᱣᱟ ᱱᱩᱭ ᱦᱚᱸ ᱱᱚᱝᱠᱟᱭ ᱢᱟᱱᱟᱣᱮᱫ ᱛᱟᱦᱮᱸᱫ᱾ ᱦᱮᱸ, ᱚᱱᱠᱟ ᱥᱮ ᱪᱮᱫ? ᱚᱱᱟ ᱫᱚ ᱠᱟᱛᱷᱟ ᱫᱚ ᱵᱟᱝ ᱠᱟᱱᱟ᱾ ᱟᱠᱚ ᱪᱤᱠᱟᱹ ᱞᱮᱠᱟᱨᱮ ᱥᱚᱝᱜᱨᱟᱢ ᱠᱟᱛᱮ ᱠᱚ ᱯᱟᱨᱚᱢ ᱦᱮᱡ ᱟᱠᱟᱱᱟ, ᱱᱚᱣᱟ ᱠᱷᱚᱵᱚᱨ ᱡᱩᱫᱤᱢ ᱟᱸᱡᱚᱢᱟ, ᱛᱮᱦᱮᱧ ᱜᱤᱫᱽᱨᱟᱹ ᱟᱵᱚᱱ ᱵᱚᱱ ᱦᱟᱨᱟᱜ ᱠᱟᱱᱟ, ᱛᱮᱦᱮᱧ ᱵᱚᱱ ᱡᱚᱱᱢᱚ ᱠᱟᱛᱮ ᱛᱮᱦᱮᱧ ᱫᱷᱟᱹᱨᱤᱡ ᱵᱚᱱ ᱦᱟᱨᱟᱜ ᱠᱟᱱᱟ, ᱚᱱᱟ ᱵᱷᱚᱭᱚᱝᱠᱚᱨ ᱯᱚᱨᱤᱱᱚᱛᱤ ᱤᱛᱤᱦᱟᱥ ᱮᱠᱷᱚᱱᱳ ᱯᱚᱨᱡᱚᱱᱛᱚ ᱚᱠᱚᱭ ᱦᱚᱸ ᱵᱟᱯᱮ ᱵᱟᱲᱟᱭᱟ ᱡᱟᱹᱱᱤᱡ ᱠᱷᱟᱱ᱾ ᱛᱤᱱᱟᱹᱜ ᱦᱚᱲ ᱤᱭᱟᱹᱨᱮ ᱛᱚᱞ ᱠᱟᱛᱮ, ᱥᱤᱠᱲᱤ ᱛᱮ ᱛᱚᱞ ᱠᱟᱛᱮ, ᱡᱟᱸᱜᱟ ᱨᱮ ᱜᱚᱦᱚᱲ ᱠᱟᱛᱮ ᱠᱚ ᱤᱫᱤᱭᱮᱫ ᱠᱚ ᱛᱟᱦᱮᱸᱫ ᱥᱤᱫᱩ ᱠᱟᱹᱱᱩᱣᱟᱜ ᱞᱟᱹᱲᱦᱟᱹᱭ ᱨᱮ ᱡᱚᱠᱷᱚᱱ ᱵᱚᱱ ᱦᱟᱨᱟᱭᱮᱱᱟ, ᱱᱚᱣᱟ ᱠᱚᱨᱮ ᱦᱚᱸ ᱠᱤᱱᱛᱩ ᱥᱟᱱᱛᱟᱲ ᱠᱚ ᱡᱷᱚᱛᱚ ᱡᱚᱢᱤᱫᱟᱨ ᱟᱹᱜᱩ ᱠᱟᱛᱮ ᱠᱚ ᱵᱟᱹᱭᱥᱟᱹᱣ ᱠᱮᱫ ᱠᱚᱣᱟ᱾ ᱚᱠᱚᱭ ᱵᱟᱢ ᱢᱟᱱᱟᱣᱟ ᱦᱟᱥᱟ, ᱮᱢᱚᱜ ᱢᱮ, ᱵᱟᱢ ᱢᱟᱱᱟᱣ ᱠᱷᱟᱱ ᱠᱤᱱᱛᱩ ᱤᱭᱟᱹᱨᱮ ᱛᱚᱞ ᱠᱟᱛᱮ ᱠᱤᱱᱛᱩ ᱠᱚ ᱤᱫᱤ ᱢᱮ ᱛᱮᱠᱚ ᱮᱠᱵᱟᱨᱮ ᱠᱚ ᱡᱮᱞᱠᱷᱟᱱᱟ ᱨᱮᱠᱚ ᱠᱷᱟᱹᱲ ᱢᱮᱭᱟ, ᱵᱟᱠᱷᱟᱱ ᱡᱟᱦᱟᱸ ᱨᱮᱠᱚ ᱠᱷᱟᱹᱲ ᱢᱮᱭᱟ᱾ ᱪᱤᱨᱚ ᱫᱤᱱ ᱟᱢ ᱫᱚ ᱠᱤᱱᱛᱩ ᱟᱫᱚ ᱛᱤᱥ ᱵᱟᱢ ᱨᱩᱣᱟᱹᱲ ᱦᱮᱡ ᱫᱟᱲᱮᱭᱟᱜᱼᱟ᱾ ᱜᱩᱡᱩᱜ ᱟᱢ ᱚᱸᱰᱮ᱾ ᱛᱤᱱᱟᱹᱜ ᱦᱟᱡᱟᱨ ᱦᱟᱡᱟᱨ ᱦᱚᱲ ᱠᱚ ᱜᱚᱡ ᱟᱠᱟᱱᱟ᱾ ᱠᱤᱪᱷᱩ ᱠᱚ ᱢᱟᱱᱟᱣ ᱠᱟᱫᱟ ᱵᱚᱨᱥᱚᱠᱟ, ᱛᱟᱨᱯᱚᱨ ᱩᱱᱠᱩ ᱦᱚᱲ ᱜᱮ ᱛᱮᱦᱮᱧ ᱫᱷᱟᱹᱨᱤᱡ ᱟᱵᱚ ᱩᱱᱠᱩ ᱨᱮᱱ ᱜᱤᱫᱽᱨᱟᱹ ᱵᱚᱱ ᱦᱩᱭ ᱠᱟᱱᱟ᱾ ᱪᱮᱫ ᱞᱮᱠᱟ ᱠᱟᱛᱮ ᱛᱟᱦᱮᱱ ᱦᱩᱭᱩᱜ ᱛᱟᱢᱟ, ᱚᱠᱟ ᱨᱚᱠᱚᱢ ᱞᱮᱠᱟ ᱠᱟᱛᱮ ᱛᱟᱦᱮᱸ ᱦᱩᱭᱩᱜ ᱠᱟᱱᱟ, ᱛᱮᱦᱮᱧ ᱠᱚ ᱵᱟᱧᱪᱟᱣ ᱟᱠᱟᱱ ᱛᱮ ᱛᱮᱦᱮᱧ ᱵᱚᱱ ᱫᱟᱹᱵᱤ ᱫᱟᱵᱟ ᱫᱟᱲᱮᱭᱟᱜ ᱠᱟᱱᱟ ᱱᱩᱱ ᱫᱤᱱ ᱯᱚᱨ᱾ ᱵᱷᱚᱭᱚᱝᱠᱚᱨ ᱢᱤᱫᱴᱟᱝ ᱯᱚᱨᱤᱱᱚᱛᱤ ᱤᱛᱤᱦᱟᱥ᱾ ᱵᱟᱨ ᱵᱟᱨᱤᱧ ᱚᱞ ᱤᱫᱤ, ᱵᱟᱨ ᱵᱟᱨᱤᱧ ᱚᱞ ᱤᱫᱤ ᱠᱟᱫᱟ, ᱠᱤᱱᱛᱩ ᱚᱱᱟ ᱠᱚᱫᱚ ᱤᱧᱟᱹᱜ ᱚᱞ ᱫᱚ, ᱚᱱᱟ ᱫᱚ ᱤᱭᱟᱹ ᱞᱮᱠᱟᱱ ᱚᱞ ᱠᱟᱱᱟ ᱛᱚ, ᱚᱱᱟ ᱫᱚ ᱚᱠᱚᱭ ᱦᱚᱸ ᱵᱟᱠᱚ, ᱤᱧ ᱫᱚ ᱵᱟᱝ ᱠᱟᱹᱱᱟᱹᱧ ᱛᱚ ᱥᱤᱠᱠᱷᱤᱛᱚ ᱦᱚᱲ, ᱵᱟᱠᱚ ᱯᱟᱲᱦᱟᱣᱟ᱾ ᱱᱚᱰᱮ ᱴᱷᱤᱠ ᱠᱟᱛᱷᱟ ᱜᱮᱢ ᱞᱟᱹᱭ ᱠᱟᱫᱟ᱾ ᱱᱚᱰᱮ ᱫᱚ ᱡᱮᱢᱚᱱ ᱥᱤᱫᱩ ᱠᱟᱹᱱᱦᱩ ᱦᱩᱞ, ᱡᱟᱦᱟᱸ ᱦᱩᱞ ᱞᱮᱫᱟ ᱵᱚᱱ, ᱞᱟᱹᱲᱦᱟᱹᱭ ᱞᱮᱫᱟ ᱵᱚᱱ, ᱦᱮᱸ, ᱚᱱᱟ ᱚᱵᱚᱥᱛᱷᱟ ᱠᱷᱚᱱ ᱯᱟᱨᱚᱢ ᱦᱮᱡ ᱠᱟᱛᱮ ᱱᱤᱛᱚᱜ ᱡᱟᱦᱟᱸ ᱟᱵᱚ, ᱟᱞᱮ ᱢᱮᱱᱟᱜ ᱞᱮᱭᱟ, ᱟᱵᱚ ᱢᱮᱱᱟᱜ ᱵᱚᱱᱟ, ᱚᱱᱠᱟᱜᱮ ᱥᱟᱹᱫᱷᱩ ᱨᱟᱢᱪᱟᱸᱫᱽ ᱢᱩᱨᱢᱩ ᱡᱟᱦᱟᱸ ᱫᱷᱚᱨᱚᱢ ᱵᱟᱵᱚᱛᱮ ᱞᱟᱹᱲᱦᱟᱹᱭ ᱞᱮᱫᱟ, ᱦᱮᱸ, ᱱᱚᱣᱟ ᱦᱚᱸ ᱢᱟᱱᱮ ᱟᱹᱰᱤ ᱵᱟᱨᱭᱟ ᱛᱩᱞᱟᱹᱡᱚᱠᱷᱟ ᱨᱮᱱᱟᱜ ᱵᱤᱥᱚᱭ ᱠᱟᱱᱟ, ᱡᱟᱭᱜᱟ ᱠᱟᱱᱟ᱾ ᱛᱟᱦᱞᱮ ᱩᱱᱤ ᱡᱚᱠᱷᱚᱱ ᱠᱚ ᱦᱮᱭᱚ ᱜᱮᱭᱟᱱ ᱠᱟᱫᱮᱭᱟ, ᱩᱱ ᱥᱚᱢᱚᱭ ᱠᱤᱱᱛᱩ ᱵᱮᱠᱠᱷᱟ ᱟᱠᱟᱫᱟ ᱚᱱᱟ ᱫᱚ᱾ ᱟᱡ ᱮ ᱞᱟᱹᱭᱫᱟ, ᱟᱞᱮ ᱛᱚ ᱱᱚᱰᱮ ᱫᱚ ᱡᱷᱚᱛᱚ ᱡᱤᱱᱤᱥ ᱟᱞᱮᱭᱟᱜ ᱨᱚᱥᱚᱫ ᱢᱮᱱᱟᱜᱼᱟ, ᱱᱚᱰᱮ ᱠᱷᱚᱱ ᱜᱮ ᱡᱚᱱᱢᱚ ᱟᱠᱟᱱ ᱛᱮᱯᱮ ᱦᱟᱛᱟᱣ ᱟᱠᱟᱫᱟ, ᱦᱟᱛᱟᱣ ᱟᱠᱟᱫ ᱛᱮᱯᱮ ᱛᱮᱦᱮᱧ ᱤᱥᱥᱚᱨ ᱢᱤᱥᱥᱚᱨ ᱯᱮ ᱦᱟᱛᱟᱣ ᱟᱠᱟᱫᱮᱭᱟ, ᱱᱚᱣᱟ ᱠᱚ ᱡᱤᱱᱤᱥ ᱫᱚ ᱟᱯᱮ ᱫᱚ, ᱟᱞᱮ ᱫᱚ ᱮᱱᱟᱝ ᱨᱮ ᱥᱨᱤᱥᱴᱤ ᱟᱠᱟᱫᱟ, ᱮᱱᱟᱝ ᱨᱮ ᱢᱮᱱᱟᱜ ᱞᱮᱭᱟ᱾ ᱚᱱᱟ ᱠᱟᱛᱷᱟ ᱩᱱᱤ ᱫᱚ ᱤᱝᱜᱤᱛ ᱛᱮ ᱞᱟᱹᱭ ᱠᱟᱫᱟᱭ, ᱮᱵᱚᱝ ᱟᱭᱟᱜ ᱜᱚᱵᱮᱥᱚᱱᱟ ᱟᱡ ᱞᱮᱠᱟᱭ ᱜᱚᱵᱮᱥᱚᱱᱟ ᱟᱠᱟᱫᱟ᱾ ᱦᱚᱲ ᱟᱞᱚᱯᱮ ᱪᱟᱞᱟᱜᱼᱟ, ᱟᱡ ᱚᱱᱟ ᱞᱟᱹᱜᱤᱫ ᱛᱮ ᱟᱵᱚᱱ ᱜᱨᱚᱦᱚᱱᱟᱵᱚᱱ ᱥᱮ ᱵᱟᱵᱚᱱ ᱜᱨᱚᱦᱚᱱᱟ, ᱚᱱᱟ ᱠᱟᱛᱷᱟ ᱫᱚ ᱯᱚᱨᱮ᱾ ᱠᱤᱱᱛᱩ ᱩᱱ ᱥᱚᱢᱚᱭ ᱨᱮᱱᱟᱜ ᱡᱟᱦᱟᱸ ᱞᱟᱹᱲᱦᱟᱹᱭ ᱪᱟᱞᱟᱜ ᱠᱟᱱ ᱛᱟᱦᱮᱸᱫ, ᱩᱱ ᱥᱚᱢᱚᱭ ᱫᱚ ᱤᱥᱥᱚᱨ ᱠᱚ ᱯᱟᱸᱡᱟᱭᱮ ᱠᱟᱱᱟ᱾ ᱤᱥᱥᱚᱨ ᱥᱟᱞᱟᱜ ᱠᱚ ᱜᱟᱛᱮᱜ ᱞᱟᱹᱜᱤᱫ ᱦᱚᱲ ᱚᱱᱛᱮ ᱠᱟᱱᱟ ᱠᱚ ᱡᱚᱛᱚ᱾ ᱩᱱ ᱫᱚ ᱡᱟᱦᱮᱨ ᱵᱩᱲᱦᱤ ᱴᱷᱮᱱ ᱜᱮ ᱤᱥᱥᱚᱨ ᱢᱮᱱᱟᱭ ᱫᱚ, ᱟᱯᱮ ᱱᱚᱣᱟ ᱠᱚᱫᱚ ᱩᱱᱠᱩ ᱞᱟᱹᱜᱤᱫ ᱮ ᱵᱮᱠᱠᱷᱟ ᱠᱟᱫᱟ᱾ ᱟᱵᱚ ᱞᱟᱹᱜᱤᱫ ᱱᱤᱛᱚᱜ ᱨᱮᱱ ᱡᱟᱦᱟᱸ ᱤᱭᱟᱹ ᱠᱟᱱᱟ ᱵᱚᱱ, ᱯᱚᱯᱚᱝᱲᱟ ᱠᱚ ᱟᱹᱰᱤ ᱥᱤᱠᱠᱷᱤᱛᱚ, ᱱᱩᱠᱩ ᱞᱟᱹᱜᱤᱫ ᱫᱚ ᱚᱱᱟ ᱵᱮᱠᱠᱷᱟ ᱫᱚ ᱵᱟᱝ ᱠᱟᱱᱟ ᱛᱚ᱾ ᱚᱱᱟ ᱫᱚ ᱩᱱ ᱥᱚᱢᱚᱭᱟᱜ ᱞᱟᱹᱲᱦᱟᱹᱭ᱾ ᱟᱡ ᱨᱮᱱ ᱦᱚᱲ ᱞᱟᱹᱜᱤᱫ ᱛᱮ᱾ ᱤᱥᱥᱚᱨ ᱮ ᱩᱰᱩᱠ ᱠᱟᱫᱟ ᱡᱚᱠᱷᱚᱱ ᱟᱢ ᱞᱟᱹᱜᱤᱫ ᱫᱚ, ᱟᱢ ᱡᱚᱠᱷᱚᱱᱮᱢ ᱫᱚᱦᱚ ᱞᱟᱹᱜᱤᱫ ᱯᱚᱱᱰᱤᱛ ᱤᱭᱟᱹ ᱞᱟᱹᱜᱤᱫ, ᱟᱞᱮ ᱫᱚ ᱤᱥᱥᱚᱨ ᱴᱷᱮᱱ ᱞᱮ ᱪᱟᱞᱟᱜᱼᱟ, ᱟᱞᱮ ᱫᱚ ᱵᱷᱚᱜᱚᱵᱟᱱ ᱴᱷᱮᱱ ᱞᱮ ᱪᱟᱞᱟᱜᱼᱟ᱾ ᱱᱟᱱᱟ ᱨᱚᱠᱚᱢ ᱵᱮᱯᱟᱨ, ᱚᱱᱠᱟᱱᱟᱜ ᱟᱹᱰᱤ ᱦᱚᱲ ᱠᱚ ᱵᱩᱞᱟᱹᱣ ᱟᱠᱟᱫ ᱠᱚᱣᱟ, ᱵᱩᱞᱟᱹᱣ ᱠᱮᱫ ᱠᱚᱣᱟ᱾ ᱚᱠᱚᱭ ᱫᱚ ᱤᱥᱥᱚᱨ ᱴᱷᱮᱱᱮ ᱪᱟᱞᱟᱜ ᱠᱟᱱᱟ, ᱚᱠᱚᱭ ᱫᱚ ᱢᱟᱱᱮ ᱤᱭᱟᱹ ᱴᱷᱮᱱᱮ, ᱦᱤᱱᱫᱩ ᱴᱷᱮᱱᱮ ᱪᱟᱞᱟᱜ ᱠᱟᱱᱟ, ᱚᱠᱚᱭ ᱫᱚ ᱪᱮᱫ, ᱚᱱᱟ ᱡᱟᱭᱜᱟ ᱨᱮᱠᱚ ᱦᱮᱡ ᱮᱱ ᱫᱚ, ᱚᱱᱟ ᱨᱮᱱᱟᱜ ᱥᱚᱢᱚᱭ ᱡᱩᱫᱤ ᱠᱚ ᱩᱭᱦᱟᱹᱨᱟ, ᱠᱤᱱᱛᱩ ᱡᱤᱣᱤ ᱪᱮᱫ ᱞᱮᱠᱟ ᱴᱚᱞᱚᱢ ᱤᱭᱟᱹᱜᱼᱟ, ᱢᱤᱫᱴᱟᱝ ᱱᱤᱡᱮᱨᱟᱜ ᱫᱷᱚᱨᱢᱚ ᱛᱟᱦᱮᱱ ᱛᱩᱞᱩᱡ ᱩᱞᱴᱟᱹ ᱥᱮᱫ ᱠᱚ ᱡᱷᱚᱛᱚ ᱠᱚ ᱱᱩᱱᱟᱹᱜ ᱠᱷᱨᱤᱥᱴᱟᱱ ᱠᱚ ᱜᱨᱚᱦᱚᱱ ᱞᱮᱫᱟ᱾ ᱢᱤᱫ ᱥᱚᱢᱚᱭ ᱦᱟᱦᱟᱲᱟᱢ ᱵᱩᱡᱷᱟᱹᱜᱼᱟ ᱟᱞᱮ ᱩᱢᱮᱨ ᱨᱮ᱾ ᱱᱚᱣᱟ ᱢᱚᱛᱚ ᱪᱮᱫ ᱯᱮ ᱧᱮᱞ ᱮᱫᱟ ᱟᱯᱮ? ᱨᱩᱣᱟᱹᱲ ᱟᱠᱟᱱ ᱛᱮᱠᱚ ᱩᱱᱠᱩ ᱦᱚᱲ ᱜᱮ᱾ ᱟᱫᱚ ᱛᱮᱦᱮᱧ ᱵᱚᱱ ᱞᱟᱹᱭ ᱮᱫᱟ ᱱᱩᱠᱩ ᱛᱚ, ᱩᱱᱠᱩ ᱫᱚ ᱩᱱᱟᱹᱜ ᱫᱚ ᱵᱟᱠᱚ, ᱤᱝᱨᱮᱡᱽ ᱩᱱᱟᱹᱜ ᱫᱚ ᱵᱟᱠᱚ ᱤᱭᱟᱹ ᱞᱮᱫᱟ, ᱵᱟᱠᱚ ᱤᱭᱟᱹ ᱠᱟᱫᱟ, ᱚᱱᱱᱟᱭ ᱠᱟᱫᱟ᱾ ᱟᱨ ᱥᱤᱫᱩ ᱠᱟᱹᱱᱦᱩ ᱞᱟᱹᱲᱦᱟᱹᱭ ᱨᱮ ᱡᱚᱠᱷᱚᱱ ᱦᱟᱨᱟᱣ ᱮᱱᱟ ᱠᱤᱱ, ᱩᱱ ᱥᱚᱢᱚᱭ ᱫᱚ ᱡᱷᱚᱛᱚ ᱠᱷᱨᱤᱥᱴᱟᱱ ᱞᱟᱹᱜᱤᱫ ᱛᱮ ᱫᱟᱞ ᱫᱟᱞ ᱛᱮ ᱡᱷᱚᱛᱚ ᱠᱚ, ᱠᱩᱲᱤ ᱦᱚᱯᱚᱱ, ᱠᱚᱲᱟ ᱦᱚᱯᱚᱱ, ᱜᱤᱫᱽᱨᱟᱹ ᱯᱤᱫᱽᱨᱟᱹ, ᱡᱟ ᱡᱟᱵᱚᱛᱤᱭᱚ ᱡᱷᱚᱛᱚ ᱟᱛᱳ ᱠᱮ ᱟᱛᱳ ᱥᱮᱸᱜᱮᱞ ᱠᱚ ᱫᱷᱚᱨᱟᱣᱟᱜ ᱠᱟᱱ ᱛᱟᱦᱮᱸᱫ, ᱚᱠᱚᱭ ᱵᱟᱠᱚ ᱢᱟᱱᱟᱣᱟ᱾ ᱡᱟᱦᱟᱸ ᱴᱩᱠᱩ ᱥᱟᱨᱮᱡ ᱠᱚ ᱛᱟᱦᱮᱸ ᱠᱟᱱᱟ᱾ ᱟᱨ ᱦᱟᱨᱟᱣᱮᱱ ᱫᱚᱢ ᱟᱢ ᱫᱚ ᱞᱟᱹᱲᱦᱟᱹᱭ ᱨᱮ, ᱱᱩᱠᱩ ᱫᱚ ᱵᱟᱵᱚᱱ ᱫᱚᱦᱚ ᱠᱚᱣᱟ, ᱱᱩᱠᱩ ᱡᱟᱹᱛ ᱜᱮ ᱫᱚᱦᱚ ᱠᱚ ᱵᱟᱝ ᱦᱩᱭᱩᱜᱼᱟ᱾ ᱚᱱᱠᱟᱱ ᱡᱟᱭᱜᱟ ᱠᱷᱚᱱ ᱠᱚ ᱨᱟᱠᱟᱵ ᱦᱮᱡ ᱟᱠᱟᱱᱟ ᱟᱵᱚᱨᱮᱱ ᱤᱭᱟᱹ᱾ ᱛᱟᱦᱞᱮ ᱱᱟᱱᱟ ᱨᱚᱠᱚᱢ ᱩᱠᱩ ᱪᱩᱠᱩ ᱵᱚᱦᱩᱛ ᱨᱚᱠᱚᱢ ᱠᱟᱛᱮ ᱜᱮ ᱠᱤᱱᱛᱩ ᱢᱤᱫᱴᱟᱝ ᱜᱷᱚᱴᱚᱱᱟ ᱜᱷᱚᱴᱟᱣ ᱟᱠᱟᱱᱟ᱾ ᱱᱚᱣᱟ ᱤᱛᱤᱦᱟᱥ, ᱱᱚᱣᱟ ᱵᱷᱚᱭᱚᱝᱠᱚᱨ ᱢᱤᱫᱴᱟᱝ ᱤᱛᱤᱦᱟᱥ ᱠᱷᱚᱱ ᱟᱵᱚᱱ ᱦᱟᱯᱲᱟᱢ ᱠᱚᱠᱚ ᱨᱟᱠᱟᱵ ᱦᱮᱡ ᱟᱠᱟᱱᱟ ᱥᱮ᱾ ᱱᱚᱣᱟ ᱠᱚᱫᱚ ᱵᱟᱝ ᱩᱭᱦᱟᱹᱨ ᱠᱟᱛᱮ ᱢᱤᱫᱴᱟᱝ ᱡᱤᱱᱤᱥ ᱵᱚᱱ ᱩᱭᱦᱟᱹᱨ ᱮᱫᱟ ᱪᱮᱫ, ᱦᱟᱹᱱᱤ ᱚᱞ ᱟᱠᱟᱫᱟᱭ ᱱᱟᱣᱟ, ᱠᱤᱱᱛᱩ ᱥᱚᱵ ᱤᱭᱟᱹ ᱵᱷᱟᱱᱰᱟᱨ ᱫᱚ ᱵᱟᱝ ᱟᱫ ᱟᱠᱟᱱᱟ, ᱟᱵᱚᱱᱟᱜ ᱥᱟᱦᱤᱛᱛᱚ ᱵᱷᱟᱱᱰᱟᱨ᱾ ᱦᱟᱹᱱᱤ ᱴᱷᱮᱱ ᱢᱮᱱᱟᱜᱼᱟ, ᱱᱟᱹᱭ ᱴᱷᱮᱱ ᱢᱮᱱᱟᱜᱼᱟ, ᱚᱱᱟ ᱠᱚᱜᱮ ᱠᱤᱱᱛᱩ ᱟᱵᱚᱱᱟᱜ ᱤᱛᱤᱦᱟᱥᱮ ᱫᱚᱦᱚᱭᱟ ᱮᱵᱚᱝ ᱟᱵᱚᱱᱟᱜ ᱥᱟᱦᱤᱛᱛᱚ ᱦᱟᱨᱟ ᱵᱩᱨᱩᱭᱟ᱾ ᱛᱮᱦᱮᱧ ᱡᱩᱫᱤ ᱚᱱᱠᱟ ᱠᱟᱛᱮ ᱱᱤᱛᱚᱜᱟᱜ ᱡᱟᱦᱟᱸ ᱯᱮ ᱤᱭᱟᱹᱭᱮᱫᱟ, ᱜᱚᱵᱮᱥᱚᱱᱟᱭᱮᱫᱟ, ᱱᱚᱝᱠᱟ ᱠᱟᱛᱮ ᱡᱩᱫᱤ ᱥᱮᱬᱟ ᱥᱮᱬᱟ ᱦᱚᱲ ᱯᱮ ᱪᱟᱯᱟᱫ ᱜᱤᱰᱤ ᱠᱚ ᱛᱟᱵᱚᱱᱟ, ᱟᱫᱚ ᱠᱤᱱᱛᱩ ᱟᱵᱚᱱᱟᱜ ᱤᱛᱤᱦᱟᱥ ᱫᱚ ᱛᱟᱭᱚᱢ ᱩᱛᱟᱹᱨᱚᱜᱼᱟ᱾ ᱮᱠᱫᱚᱢ, ᱮᱠᱫᱚᱢ᱾ ᱠᱟᱛᱷᱟ ᱫᱚ ᱱᱤᱛᱚᱜ ᱜᱚᱵᱮᱥᱚᱱᱟ ᱡᱩᱜᱽ ᱨᱮ ᱡᱩᱫᱤ ᱪᱮᱫ ᱦᱚᱸ ᱵᱟᱯᱮ ᱧᱟᱢᱟ, ᱦᱟᱹᱛᱲᱟᱹᱣ ᱛᱮ ᱪᱮᱫ ᱡᱤᱱᱤᱥ ᱦᱚᱸ ᱵᱟᱝ ᱯᱮ ᱧᱟᱢᱟ ᱚᱛᱤᱛᱚ ᱠᱟᱞ ᱨᱮᱱᱟᱜ᱾ ᱱᱤᱛᱚᱜ ᱠᱷᱚᱱ ᱚᱱᱟ 80 ᱫᱚᱥᱚᱠ ᱠᱷᱚᱱᱟᱜ ᱱᱚᱛᱮ ᱦᱤᱡᱩᱜ ᱛᱟᱵᱚᱱ ᱯᱮ, ᱦᱟᱱᱛᱮ ᱫᱚ ᱟᱞᱚᱯᱮ ᱯᱤᱪᱷᱞᱟᱹᱜ ᱛᱟᱵᱚᱱᱟ᱾ ᱤᱧ ᱫᱚ ᱟᱹᱲᱤᱥ ᱨᱮᱧ ᱞᱟᱹᱭᱫᱟ ᱚᱱᱟ ᱠᱟᱛᱷᱟ᱾ 80 ᱫᱚᱥᱚᱠ ᱠᱷᱚᱱ ᱛᱚ ᱠᱚᱞᱮᱡᱽ ᱠᱚ ᱦᱤᱡᱩᱜ ᱠᱟᱱᱟ, ᱱᱚᱣᱟ ᱤᱭᱟᱹ ᱠᱚ ᱦᱤᱡᱩᱜ ᱠᱟᱱᱟ, ᱚᱞᱚᱜ ᱯᱟᱲᱦᱟᱣ ᱠᱚ ᱨᱮᱱᱟᱜ ᱵᱮᱯᱟᱨ ᱠᱚ ᱦᱤᱡᱩᱜ ᱠᱟᱱᱟ᱾ ᱩᱱ ᱠᱷᱚᱱ ᱜᱮ ᱠᱤᱱᱛᱩ ᱟᱫᱚ ᱤᱭᱟᱹ ᱜᱚᱵᱮᱥᱚᱱᱟᱭ ᱯᱮ, ᱩᱱ ᱠᱷᱚᱱ ᱜᱮ ᱯᱟᱲᱦᱟᱣ ᱨᱮᱱᱟᱜ ᱪᱤᱱᱛᱟᱹ ᱵᱷᱟᱵᱽᱱᱟᱭ ᱯᱮ᱾ ᱵᱟᱠᱤ ᱡᱷᱚᱛᱚ ᱡᱟᱦᱟᱸ ᱛᱤᱱᱟᱹᱜ ᱚᱞ ᱵᱤᱞ ᱟᱠᱟᱫᱟ ᱠᱚ, ᱚᱱᱟ ᱠᱚᱫᱚ ᱪᱟᱯᱟᱫ ᱜᱤᱰᱤ ᱯᱮ᱾ ᱤᱭᱟᱹᱨᱮ, ᱪᱩᱞᱦᱟᱹ ᱨᱮ ᱠᱷᱟᱹᱲ ᱯᱮ ᱡᱚᱛᱚ᱾ ᱛᱤᱱᱟᱹᱜ ᱠᱟᱛᱮ ᱦᱚᱲ ᱠᱚ ᱵᱟᱧᱪᱟᱣ ᱟᱠᱟᱫ ᱠᱚᱣᱟ, ᱵᱟᱨ ᱵᱟᱨᱤᱧ ᱞᱟᱹᱭ ᱮᱫᱟ᱾ ᱪᱟᱨᱚ ᱯᱮᱥ ᱨᱮ ᱪᱮᱫ ᱪᱮᱫ ᱜᱷᱚᱴᱚᱱᱟ ᱜᱷᱚᱴᱟᱜ ᱠᱟᱱ ᱛᱟᱦᱮᱸᱫ, ᱫᱤᱠᱩ ᱡᱚᱠᱷᱚᱱ ᱠᱚ ᱵᱚᱞᱚᱭᱮᱱᱟ ᱟᱵᱚᱱᱟᱜ ᱤᱭᱟᱹᱨᱮ, ᱥᱚᱢᱟᱡᱽ ᱵᱮᱵᱚᱥᱛᱷᱟ ᱨᱮ, ᱡᱟ ᱦᱩᱭᱱᱟ, ᱱᱚᱣᱟ ᱠᱚ ᱡᱤᱱᱤᱥ ᱫᱚ ᱚᱠᱚᱭ ᱵᱟᱲᱟᱭᱟ, ᱟᱠᱚ ᱠᱚ ᱵᱟᱲᱟᱭᱟ᱾ ᱦᱮᱸ, ᱟᱞᱮ ᱦᱚᱸ ᱠᱤᱪᱷᱩ ᱠᱤᱪᱷᱩ ᱡᱷᱚᱲ ᱡᱷᱟᱯᱴᱟ ᱫᱚᱞᱮ ᱧᱟᱢ ᱞᱮᱫᱟ, ᱫᱩᱠ ᱨᱮᱱᱟᱜ, ᱚᱱᱟ ᱨᱮᱱᱟᱜ ᱡᱮᱨ ᱫᱚ ᱛᱟᱦᱮᱸ ᱠᱟᱱᱟ᱾ ᱴᱷᱤᱠ 80 ᱫᱚᱥᱚᱠ ᱥᱮᱫ ᱱᱚᱜᱼᱚᱭ ᱪᱟᱵᱟ ᱟᱠᱟᱱᱟ᱾ ᱨᱚᱰᱚᱡ ᱠᱚᱪᱞᱚᱱ, ᱚᱠᱚᱭᱟᱜ ᱚᱲᱟᱜ ᱨᱮᱢ ᱪᱟᱞᱟᱣ ᱞᱮᱱᱠᱷᱟᱱ ᱫᱩᱨ ᱫᱩᱨ ᱠᱟᱛᱮ ᱡᱩᱫᱤ ᱵᱟᱭ ᱞᱟᱜᱟ ᱢᱮᱭᱟ, ᱛᱟᱦᱞᱮ ᱛᱚ ᱟᱨ ᱫᱚᱠᱟᱱ ᱨᱮ ᱛᱚ ᱪᱟ ᱧᱩ ᱫᱚ ᱮᱠᱵᱟᱨᱮ ᱪᱟ ᱜᱮ ᱵᱟᱭ ᱮᱢᱟᱢᱟ᱾ ᱱᱚᱜᱼᱚᱭ ᱛᱚ ᱤᱧ ᱫᱩᱨᱮ ᱫᱟᱬᱟᱱ᱾ ᱦᱟᱹᱵᱤᱡ, 2000 ᱥᱟᱞ, 2004, 5, 6, 7 ᱦᱟᱹᱵᱤᱡ ᱟᱞᱮ ᱚᱱᱟ ᱠᱚᱨᱮ ᱦᱚᱸ ᱩᱱᱠᱩ ᱡᱟᱦᱟᱸᱭ ᱢᱟᱦᱛᱚ ᱵᱚᱱ ᱢᱮᱛᱟ ᱠᱚ ᱠᱟᱱ, ᱥᱮ ᱫᱤᱠᱩ, ᱢᱟᱦᱛᱚ ᱦᱩᱭᱩᱜ, ᱮᱴᱟᱜ ᱫᱤᱠᱩ ᱦᱩᱭᱩᱜ, ᱩᱱᱠᱩ ᱚᱲᱟᱜ ᱪᱟᱞᱟᱣ ᱞᱮᱱᱠᱷᱟᱱ ᱜᱩᱨᱤᱡ ᱫᱟᱜ ᱠᱚ ᱮᱨᱪᱤᱭᱮᱫ ᱛᱟᱦᱮᱸᱱ ᱚᱰᱚᱠ ᱦᱤᱡᱩᱜ ᱚᱱᱟ ᱥᱚᱢᱚᱭ᱾ ᱜᱮᱛᱚ, ᱚᱱᱟ ᱜᱮᱛᱚ᱾ ᱚᱱᱠᱟᱱᱟᱜ ᱯᱚᱨᱤᱵᱮᱥ ᱠᱷᱚᱱ ᱠᱚ ᱯᱟᱨᱚᱢ ᱦᱮᱡ ᱟᱠᱟᱱᱟ᱾ ᱚᱪᱪᱷᱩᱛ, ᱡᱟᱹᱛᱤ ᱚᱪᱪᱷᱩᱛ᱾ ᱛᱮᱦᱮᱧ ᱵᱚ ᱯᱚᱱᱰᱤᱛ ᱟᱠᱟᱱ ᱛᱮ, ᱛᱮᱦᱮᱧ ᱟᱠᱚ ᱠᱚ ᱚᱪᱪᱷᱩᱛᱚᱜ ᱠᱟᱱᱟ᱾ ᱟᱵᱚ ᱠᱤᱱᱛᱩ ᱟᱵᱚᱱ ᱠᱚ ᱢᱟᱹᱱ ᱥᱚᱱᱢᱟᱱ ᱠᱚ ᱮᱢᱟ ᱵᱚᱱ ᱠᱟᱱᱟ᱾ ᱚᱞᱚᱜ ᱯᱟᱲᱦᱟᱣ ᱥᱮᱬᱟ ᱯᱚᱨᱤᱪᱚᱭ ᱜᱮᱭᱟᱱ ᱵᱩᱫᱽᱫᱷᱤ ᱟᱵᱚᱱ ᱛᱤᱱ ᱢᱟᱨᱟᱝ ᱵᱚᱱ ᱵᱟᱲᱟᱭᱟ, ᱡᱷᱚᱛᱚ ᱡᱤᱱᱤᱥ ᱟᱵᱚᱱ ᱴᱷᱮᱱ ᱢᱮᱱᱟᱜ ᱛᱮᱜᱮ ᱚᱱᱟ ᱡᱤᱱᱤᱥ ᱫᱚ ᱦᱩᱭᱩᱜ ᱠᱟᱱᱟ ᱥᱮ? ᱚᱱᱟ ᱫᱚ ᱥᱟᱹᱫᱷᱩ ᱨᱟᱢᱪᱟᱸᱫᱽ ᱮ ᱩᱫᱩᱜ ᱮᱫᱟ ᱚᱱᱟ ᱚᱞ ᱨᱮ᱾ ᱟᱢ ᱴᱷᱮᱱ ᱜᱮ ᱤᱥᱥᱚᱨ, ᱟᱢ ᱴᱷᱮᱱ ᱜᱮ ᱡᱟ ᱡᱟᱵᱚᱛᱤ ᱢᱮᱱᱟᱭᱟ᱾ ᱟᱢ ᱫᱚ ᱪᱮᱫᱟᱜ ᱦᱚᱲᱟᱜ ᱤᱭᱟᱹ ᱨᱮᱢ ᱪᱟᱞᱟᱜᱼᱟ? ᱦᱳᱭ, ᱦᱳᱭ, ᱦᱳᱭ᱾ ᱱᱚᱣᱟ ᱠᱚ ᱪᱟ ᱨᱮᱱᱟᱜ ᱵᱷᱟᱥᱟ ᱵᱤᱱᱱᱟᱥ, ᱵᱷᱟᱥᱟ ᱤᱭᱟᱹ ᱜᱚᱴᱷᱚᱱ, ᱢᱟᱞᱟ, ᱥᱚᱵᱫᱮᱨ ᱢᱟᱞᱟ, ᱩᱱᱤ ᱪᱮᱫ ᱵᱷᱟᱵᱛᱮ ᱵᱮᱵᱚᱦᱟᱨ ᱤᱫᱤ ᱠᱟᱫᱟᱭ, ᱦᱟᱦᱟᱲᱟ, ᱦᱟᱦᱟᱲᱟ ᱠᱤᱱᱛᱩ᱾ ᱮᱠᱫᱚᱢ᱾ ᱤᱭᱟᱹ ᱦᱚᱸ ᱵᱟᱝ ᱴᱤᱠᱟᱹᱜ ᱛᱟᱭᱟ, ᱨᱚᱵᱤᱱᱫᱨᱚᱱᱟᱛᱷ ᱴᱷᱟᱠᱩᱨᱟᱜ ᱦᱚᱸ ᱵᱟᱝ ᱴᱤᱠᱟᱹᱜ ᱛᱟᱭᱟ ᱩᱱᱟᱹᱜ᱾ ᱩᱱᱟᱹᱜ ᱠᱮᱴᱮᱡ ᱛᱟᱵᱚᱱᱟ ᱟᱵᱚᱱᱟᱜ ᱥᱟᱦᱤᱛᱛᱚ, ᱩᱱᱟᱹᱜ ᱠᱮᱴᱮᱡ ᱛᱟᱵᱚᱱᱟ ᱟᱵᱚᱱᱟᱜ ᱵᱷᱟᱥᱟ᱾ ᱚᱱᱟ ᱵᱷᱟᱥᱟ ᱡᱩᱫᱤ ᱵᱟᱝ ᱯᱮ ᱠᱩᱥᱤᱭᱟᱜᱼᱟ, ᱟᱢ ᱢᱟᱱᱟᱣᱟᱢ ᱥᱮ ᱵᱟᱝ ᱥᱟᱦᱤᱛᱛᱚ, ᱚᱱᱟ ᱞᱟᱹᱭ ᱢᱮ᱾ ᱟᱨ ᱢᱟ ᱥᱟᱹᱫᱷᱩ ᱨᱟᱢᱪᱟᱸᱫᱽ ᱯᱮ ᱢᱟᱱᱟᱣᱮᱭᱟ ᱥᱮ ᱵᱟᱯᱮ ᱢᱟᱱᱟᱣᱮᱭᱟ, ᱚᱱᱟ ᱫᱚ ᱟᱯᱮᱭᱟᱜ ᱵᱮᱯᱟᱨ᱾ ᱦᱮᱸ, ᱦᱮᱸ, ᱦᱮᱸ᱾ ᱟᱨ ᱩᱱᱤ ᱵᱚᱸᱜᱟ ᱟᱫᱮ ᱛᱟᱦᱮᱸᱫ ᱮ, ᱱᱟᱠᱚᱭ ᱵᱚᱸᱜᱟ ᱠᱟᱫᱟ᱾ ᱟᱪᱪᱷᱟ, ᱢᱤᱫᱴᱟᱝ ᱡᱤᱱᱤᱥ ᱤᱧ ᱞᱟᱹᱭᱟ᱾ ᱟᱵᱚᱨᱮᱱ ᱵᱚᱸᱜᱟ ᱨᱮᱱᱟᱜ ᱥᱛᱚᱨ ᱮᱵᱚᱝ ᱟᱵᱚᱣᱟᱜ ᱵᱚᱸᱜᱟ ᱨᱮᱱᱟᱜ ᱨᱩᱯ ᱨᱮᱠᱷᱟ ᱪᱮᱫ ᱢᱮᱱᱟᱜᱼᱟ, ᱠᱩᱞᱤ ᱠᱚᱢ᱾ ᱟᱫᱚ ᱱᱚᱣᱟ ᱠᱚ ᱡᱤᱱᱤᱥ ᱥᱚᱢᱵᱚᱱᱫᱷᱮ ᱡᱚᱛᱚᱠᱷᱚᱱ ᱵᱟᱠᱚ ᱵᱟᱲᱟᱭᱟ, ᱜᱚᱵᱮᱥᱚᱱᱟ ᱫᱚ ᱪᱮᱫ ᱦᱚᱸ ᱵᱟᱝ ᱦᱩᱭᱩᱜᱼᱟ᱾ ᱜᱚᱵᱮᱥᱚᱱᱟ ᱫᱚ ᱪᱮᱫ ᱦᱚᱸ ᱵᱟᱝ ᱦᱩᱭᱩᱜᱼᱟ᱾ ᱚᱠᱟ ᱡᱤᱱᱤᱥ ᱦᱚᱸ ᱡᱚᱛᱚ ᱥᱩᱛᱨᱚᱢ ᱟᱫᱟ, ᱪᱮᱫ ᱦᱚᱸ ᱵᱟᱢ ᱤᱭᱟᱹᱭᱟ᱾ ᱚᱱᱮ ᱚᱱᱟᱢ ᱞᱟᱹᱭᱟ ᱡᱮ ᱩᱱᱠᱩ ᱫᱚ ᱟᱵᱚᱨᱮᱱ ᱵᱚᱸᱜᱟ ᱵᱟᱝ ᱠᱟᱱᱟ ᱠᱚ᱾